ᱪᱮᱫ ᱫᱚᱠᱚ ᱧᱟᱧᱟᱢ ᱠᱟᱱᱟ? ᱧᱟᱧᱟᱢ ᱠᱟᱱᱟ ᱠᱚ ᱱᱚᱣᱟ ᱫᱤᱥᱚᱢ ᱨᱮ ᱥᱮᱸᱜᱮᱞ ᱠᱚ ᱫᱷᱚᱨᱟᱣ ᱢᱟ, ᱯᱟᱪᱮ ᱥᱮᱸᱜᱮᱞ ᱫᱷᱚᱨᱟᱣ ᱠᱟᱛᱮ ᱦᱚᱸ ᱚᱱᱠᱟ ᱜᱮ᱾ ᱚᱱᱟᱛᱮ ᱟᱵᱚ ᱡᱚᱛ ᱫᱤᱱ ᱜᱮᱞᱟ ᱯᱟᱨᱜᱟᱱᱟᱭ ᱞᱟᱹᱭ ᱠᱮᱫ ᱛᱟᱵᱚ ᱫᱚ, ᱟᱵᱚᱨᱮᱱ ᱜᱤᱫᱽᱨᱟᱹ ᱞᱟᱹᱜᱤᱫ ᱱᱚᱣᱟ ᱦᱟᱥᱟ ᱨᱮᱭᱟᱜ, ᱡᱩᱢᱤ ᱡᱟᱭᱜᱟ ᱨᱮᱭᱟᱜ ᱫᱚᱠᱷᱚᱞ ᱚᱠᱟ ᱢᱮᱱᱟᱜ ᱛᱟᱵᱚᱣᱟ, ᱚᱱᱟ ᱟᱨ ᱵᱚ ᱛᱤᱸᱜᱩ ᱨᱩᱣᱟᱹᱲ ᱦᱚᱴᱚ ᱟᱠᱚᱣᱟ᱾ ᱩᱱ ᱫᱤᱱ ᱫᱷᱟᱹᱨᱤᱡ ᱵᱟᱵᱚ ᱛᱤᱸᱜᱩ ᱫᱟᱲᱮᱭᱟᱜᱼᱟ ᱡᱟᱦᱟᱸᱭ ᱫᱚ, ᱟᱵᱚ ᱦᱚᱸ ᱱᱚᱣᱟ ᱞᱟᱹᱲᱦᱟᱹᱭ ᱫᱚ ᱵᱟᱵᱚ ᱢᱩᱪᱟᱹᱫᱟ᱾ ᱚᱱᱟᱛᱮ ᱟᱨᱚ ᱯᱟᱞᱮ ᱢᱤᱫ ᱫᱤᱱ ᱵᱟᱨᱥᱤᱧ ᱱᱚᱝᱠᱟ ᱜᱮ ᱠᱷᱟᱴᱟᱜ ᱦᱩᱭᱩᱜ ᱜᱮᱛᱟᱵᱚ ᱪᱚ᱾ ᱚᱠᱟᱭ ᱞᱟᱹᱭ ᱠᱮᱫᱟ ᱱᱚᱣᱟ ᱞᱟᱹᱲᱦᱟᱹᱭ ᱨᱮᱭᱟᱜ ᱮᱛᱚᱦᱚᱵ? ᱟᱫᱚ ᱞᱟᱹᱲᱦᱟᱹᱭ ᱨᱮᱭᱟᱜ ᱮᱛᱚᱦᱚᱵ ᱦᱚᱸ ᱤᱧ ᱦᱚᱸ ᱴᱷᱤᱠ ᱫᱚ ᱵᱟᱹᱧ ᱞᱟᱹᱭ ᱫᱟᱲᱮᱭᱟᱜ ᱠᱟᱱᱟ᱾ ᱚᱠᱟ ᱞᱮᱠᱟ ᱞᱟᱹᱲᱦᱟᱹᱭ ᱞᱮᱠᱷᱟᱱ ᱱᱩᱠᱩ ᱦᱚᱲ ᱠᱟᱹᱡ ᱠᱚ ᱟᱵᱚ ᱴᱷᱮᱱ ᱠᱚ ᱦᱤᱡᱩᱜ ᱛᱮ, ᱟᱨ ᱵᱟᱠᱷᱟᱱ ᱟᱵᱚ ᱠᱚ ᱢᱮᱛᱟ ᱵᱚᱣᱟ, ᱚᱠᱟ ᱴᱷᱮᱱ ᱪᱮᱫ ᱮᱴᱠᱮᱴᱚᱬᱮ ᱠᱟᱱ ᱛᱟᱯᱮᱭᱟ ᱵᱟᱹᱵᱩ, ᱢᱟ ᱞᱟᱹᱭ ᱛᱟᱯᱮ, ᱟᱞᱮ ᱞᱮ ᱥᱚᱢᱟᱫᱷᱟᱱᱟ᱾ ᱚᱱᱟ ᱵᱟᱝ ᱠᱟᱛᱮ ᱛᱮᱦᱮᱧ ᱫᱚ ᱵᱟᱲᱟᱭ ᱜᱮᱭᱟᱯᱮ ᱟᱛᱳ ᱚᱲᱟᱜ ᱨᱮ ᱛᱤᱱᱟᱹᱜ ᱛᱤᱱᱟᱹᱜ ᱦᱚᱲ ᱠᱚ ᱜᱚᱡ ᱟᱠᱟᱱ ᱛᱟᱵᱚᱣᱟ ᱱᱟᱜ᱾ ᱪᱟᱞᱟᱣ ᱟᱠᱟᱱᱟ ᱠᱚ, ᱢᱤᱫ ᱵᱟᱨ ᱫᱚ ᱚᱱᱛᱮ ᱠᱷᱚᱱ ᱠᱚ ᱦᱮᱡ ᱟᱠᱟᱱᱟ, ᱥᱟᱨᱡᱚᱢ ᱵᱤᱨ ᱠᱷᱚᱱ ᱥᱚᱝᱠᱚᱨ ᱵᱟᱹᱵᱩ, ᱚᱱᱛᱮ ᱠᱷᱚᱱ ᱢᱤᱫᱴᱮᱱ ᱢᱟᱱᱰᱤ ᱵᱟᱹᱵᱩ, ᱛᱟᱨᱯᱚᱨ ᱟᱵᱚᱨᱮᱱ ᱯᱟᱨᱜᱟᱱᱟ ᱵᱟᱵᱟ, ᱟᱨᱚ ᱟᱭᱢᱟ ᱚᱠᱚᱭ ᱠᱚ ᱧᱩᱛᱩᱢ ᱵᱟᱹᱧ ᱞᱟᱹᱭ ᱮᱫᱟ ᱱᱟᱜ᱾ ᱩᱱᱠᱩ ᱚᱠᱚᱭ ᱠᱚ ᱜᱚᱡ ᱠᱮᱫ ᱠᱚᱣᱟ, ᱪᱮᱫ ᱡᱟᱞᱟᱛᱮ ᱱᱚᱰᱮ ᱟᱹᱜᱩ ᱠᱟᱛᱮ ᱞᱟᱹᱭ ᱫᱟ ᱩᱱᱠᱩ ᱟᱯᱮ ᱮᱱᱮᱡ ᱥᱮᱨᱮᱧ ᱠᱚ ᱩᱫᱩᱜ ᱟᱯᱮᱭᱟ, ᱟᱨ ᱟᱯᱮ ᱠᱷᱮᱨᱣᱟᱲ ᱦᱚᱯᱚᱱ, ᱞᱮᱞᱦᱟ ᱦᱚᱯᱚᱱ ᱧᱮᱞ ᱠᱚᱯᱮ ᱩᱱᱠᱩ ᱟᱨ ᱛᱤ ᱛᱷᱟᱭᱚᱭ ᱯᱮ᱾ ᱚᱠᱚᱭ ᱨᱮᱱ ᱮᱸᱜᱟ ᱟᱯᱟ ᱠᱚ ᱜᱚᱡ ᱟᱠᱟᱫ ᱠᱚᱣᱟ, ᱩᱱᱠᱩ ᱫᱚ ᱟᱜᱼᱥᱟᱨ ᱠᱟᱹᱯᱤ ᱟᱛᱮ ᱠᱚ ᱥᱮᱴᱮᱨᱚᱜᱼᱟ᱾ ᱱᱚᱣᱟ ᱠᱟᱛᱷᱟᱧ ᱞᱟᱹᱭᱟᱫ ᱠᱚᱣᱟ᱾ ᱟᱜᱼᱥᱟᱨ ᱠᱟᱹᱯᱤ ᱟᱛᱮ ᱠᱚ ᱥᱮᱴᱮᱨ ᱞᱮᱱᱠᱷᱟᱱ ᱩᱱᱠᱩ ᱫᱚ ᱦᱟᱱᱮ ᱟᱡ ᱵᱟᱵᱟ ᱥᱮ ᱟᱡ ᱟᱭᱳ ᱥᱮ ᱟᱡ ᱜᱚᱲᱚᱢ ᱵᱟᱵᱟ ᱜᱚᱡ ᱦᱚᱲᱢᱚ ᱧᱮᱞ ᱞᱟᱹᱜᱤᱫ, ᱚᱱᱟ ᱯᱟᱧᱪᱮ ᱞᱟᱹᱜᱤᱫ, ᱯᱨᱚᱛᱤᱥᱳᱫᱷ ᱦᱟᱛᱟᱣ ᱞᱟᱹᱜᱤᱫ ᱥᱟᱨ ᱠᱚ ᱟᱲᱟᱜ ᱛᱤᱧᱟ᱾ ᱥᱟᱨ ᱠᱚ ᱟᱲᱟᱜ ᱞᱮᱠᱷᱟᱱ ᱟᱨᱚ ᱯᱮ ᱪᱤᱠᱟᱹᱭᱟ? ᱚᱠᱚᱭ ᱠᱚ ᱵᱟᱠᱚ ᱵᱟᱡᱟᱣ ᱞᱮᱫᱮ ᱠᱚ ᱵᱟᱡᱟᱣ ᱞᱮᱫᱮ, ᱢᱮᱱᱠᱷᱟᱱ ᱚᱠᱚᱭ ᱥᱟᱨᱮ ᱟᱲᱟᱜ ᱠᱮᱫᱟ ᱩᱱᱤ ᱟᱨᱚ ᱯᱮ ᱛᱩᱞ ᱤᱫᱤᱭᱮ ᱛᱤᱧᱟ, ᱟᱨᱚ ᱡᱮᱞ ᱠᱷᱟᱰᱟ ᱨᱮᱯᱮ ᱠᱷᱟᱹᱲ ᱠᱟᱭᱟ᱾ ᱟᱞᱮ ᱟᱞᱚ ᱯᱮ ᱠᱷᱟᱹᱯᱟᱹᱨᱤ ᱦᱚᱪᱚ ᱞᱟᱹᱜᱤᱫ ᱱᱚᱣᱟ ᱠᱟᱛᱷᱟ ᱱᱚᱰᱮ ᱯᱮ ᱟᱹᱜᱩᱭᱮᱫᱟ ᱱᱟ᱾ ᱚᱱᱟᱛᱮ ᱱᱚᱣᱟ ᱦᱚᱸᱵᱚ ᱯᱟᱪᱚᱠ ᱟᱠᱟᱫ ᱠᱚᱣᱟ ᱱᱟᱝ᱾ ᱟᱨ ᱛᱮᱦᱮᱧ ᱢᱚᱱᱮ ᱦᱚᱭ ᱠᱚ ᱮᱦᱚᱵ ᱟᱠᱟᱫᱟ ᱠᱚ, ᱜᱟᱯᱟ ᱢᱮᱭᱟᱝ ᱮᱸᱫᱽᱨᱟᱭ, ᱜᱟᱯᱟ ᱟᱨ ᱢᱮᱭᱟᱝ ᱢᱮᱱᱟᱜ ᱟᱱᱟᱝ, ᱛᱮᱦᱮᱧ ᱦᱚᱸ ᱢᱮᱱᱟᱜ ᱛᱟᱠᱚᱣᱟ ᱱᱟᱝ᱾ ᱚᱱᱟ ᱠᱚᱨᱮ ᱧᱮᱞ ᱯᱮ ᱛᱤᱱᱟᱹᱜ ᱯᱮ ᱦᱮᱡ ᱟᱠᱟᱱᱟ, ᱮᱸᱜᱟᱧ ᱠᱚ, ᱟᱯᱩᱧ ᱠᱚ, ᱵᱟᱹᱵᱩ ᱛᱟᱠᱚ, ᱵᱟᱵᱟ ᱛᱟᱠᱚ, ᱦᱚᱯᱚᱱ ᱠᱚ᱾ ᱚᱸᱰᱮ ᱫᱚ ᱡᱮᱢᱚᱱ ᱟᱵᱚᱨᱮᱱ ᱯᱚᱼᱯᱚᱝᱲᱟ ᱫᱚ ᱪᱤᱞᱤ ᱦᱚᱸ ᱟᱞᱚ ᱠᱚ ᱪᱟᱞᱟᱜ ᱢᱟ᱾ ᱚᱱᱟ ᱥᱤᱞᱫᱟᱹ ᱨᱮ ᱠᱚ ᱦᱩᱭᱩᱜ ᱠᱟᱱᱟ, ᱥᱤᱞᱫᱟᱹ ᱨᱮ ᱢᱤᱫᱴᱮᱱ ᱦᱚᱸ ᱡᱟᱸᱜᱟ ᱜᱮ ᱟᱞᱚ ᱧᱩᱨᱩᱜ ᱛᱟᱵᱚ ᱢᱟ᱾ ᱥᱮᱫᱟᱭ ᱦᱟᱯᱲᱟᱢ ᱠᱚ ᱴᱟᱠᱟ ᱯᱚᱭᱥᱟ ᱟᱛᱮ ᱫᱚ ᱮᱱᱮᱡ ᱥᱮᱨᱮᱧ ᱫᱚ ᱵᱟᱠᱚ ᱥᱮᱬᱟ ᱟᱠᱟᱫ ᱠᱚᱣᱟ᱾ ᱛᱮᱦᱮᱧ ᱫᱚ ᱪᱮᱫ ᱩᱱᱟᱹᱜ ᱵᱚ ᱚᱵᱷᱟᱵᱮᱱ ᱛᱮ ᱮᱸᱜᱟᱧ ᱠᱚ ᱟᱯᱩᱧ ᱠᱚ ᱴᱟᱠᱟ ᱯᱚᱭᱥᱟ ᱞᱟᱹᱜᱤᱫ ᱵᱚ ᱫᱟᱹᱲ ᱤᱫᱤᱭᱮᱫᱟ? ᱵᱟᱝᱟ ᱵᱟᱝ, ᱱᱚᱣᱟ ᱨᱮ ᱟᱹᱰᱤ ᱢᱟᱨᱟᱝ ᱥᱚᱲᱚᱡᱚᱱᱛᱨᱚ ᱢᱮᱱᱟᱜ ᱟᱱᱟᱝ᱾ ᱟᱵᱚᱨᱮᱱ ᱜᱤᱫᱽᱨᱟᱹ ᱚᱸᱰᱮ ᱠᱚ ᱛᱩᱧ ᱥᱟᱨ ᱠᱚ ᱟᱲᱟᱜ ᱞᱮᱠᱷᱟᱱ ᱩᱱᱠᱩ ᱫᱚ ᱨᱟᱹᱜᱤ ᱡᱟᱞᱟ ᱛᱮᱠᱚ ᱟᱲᱟᱜᱟ᱾ ᱟᱢ ᱤᱧᱤᱡ ᱵᱟᱵᱟᱢ ᱜᱚᱡ ᱟᱠᱟᱫᱮᱭᱟ, ᱱᱚᱰᱮᱢ ᱦᱮᱡ ᱟᱠᱟᱱᱟ᱾ ᱨᱟᱹᱜᱤ ᱡᱟᱞᱟ ᱛᱮ ᱟᱲᱟᱜ ᱞᱮᱠᱷᱟᱱᱮ, ᱱᱤᱛᱚᱜ ᱫᱚ ᱢᱤᱫ ᱦᱚᱲᱮ ᱟᱲᱟᱜᱟ, ᱛᱤᱱᱟᱹᱜ ᱠᱷᱮᱨᱣᱟᱞ ᱦᱚᱯᱚᱱ ᱠᱚ ᱡᱟᱣᱨᱟᱜᱼᱟ ᱚᱸᱰᱮ, ᱡᱚᱛᱚ ᱦᱚᱲ ᱠᱚ ᱟᱥᱟᱢᱤ ᱵᱚᱣᱟ ᱟᱨ ᱠᱚ ᱞᱟᱹᱭ ᱟᱠᱚ, ᱢᱮᱛᱟ ᱵᱚᱣᱟ ᱠᱚ, ᱪᱮᱫ ᱪᱚᱠᱚ ᱧᱩᱛᱩᱢ ᱟᱵᱚ, ᱵᱟᱹᱧ ᱵᱟᱲᱟᱭᱟ, ᱢᱮᱱᱠᱷᱟᱱ ᱡᱮᱞ ᱠᱷᱟᱱᱟ ᱨᱮᱫᱚ ᱠᱚ ᱫᱟᱹᱲ ᱵᱚᱣᱟ᱾ ᱱᱚᱜᱼᱚᱭ ᱡᱮ ᱱᱩᱱ ᱢᱟᱨᱟᱝ ᱟᱱᱫᱳᱞᱚᱱ ᱨᱮᱵᱚ ᱟᱬᱜᱚ ᱟᱠᱟᱱᱟ, ᱚᱱᱟ ᱟᱱᱫᱳᱞᱚᱱ ᱦᱚᱸ ᱪᱟᱵᱟᱜ ᱛᱟᱵᱚᱣᱟ᱾ ᱚᱱᱟᱛᱮ ᱟᱯᱮ ᱴᱷᱮᱱ ᱤᱧᱟᱹᱜ ᱱᱮᱦᱚᱨ ᱫᱚ ᱛᱟᱦᱮᱱᱟ, ᱚᱸᱰᱮᱱᱟᱜ ᱫᱚ ᱚᱱᱟ ᱵᱚᱭᱠᱚᱴ ᱨᱮᱜᱮ ᱛᱟᱦᱮᱱ ᱢᱟ᱾ ᱥᱤᱞᱫᱟᱹ ᱨᱮᱭᱟᱜ ᱚᱠᱟ ᱢᱤᱴᱤᱝ ᱠᱟᱱᱟ, ᱚᱱᱟ ᱵᱚᱭᱠᱚᱴ ᱨᱮᱜᱮ ᱵᱚ ᱫᱚᱦᱚᱭᱟ᱾ ᱡᱚᱛᱚᱠᱷᱚᱱ ᱯᱚᱨᱡᱚᱱᱛᱚ ᱟᱡ ᱵᱟᱭ ᱥᱤᱠᱟᱹᱨ ᱮᱫᱟ, ᱱᱚᱣᱟ ᱫᱚᱧ ᱵᱟᱹᱲᱤᱡ ᱟᱠᱟᱫᱟ᱾ ᱤᱱᱟᱹ ᱛᱟᱭᱱᱚᱢ ᱱᱚᱣᱟ ᱨᱮ ᱚᱠᱟ ᱠᱟᱹᱢᱤ ᱵᱚ ᱮᱦᱚᱵ ᱟᱠᱟᱫ ᱫᱚ, ᱛᱮᱦᱮᱧ ᱫᱚ ᱪᱮᱫ ᱵᱚ ᱟᱥᱟ ᱞᱮᱫᱟ? ᱟᱥᱟ ᱞᱮᱫᱟ ᱵᱚ ᱟᱵᱚᱣᱟᱜ ᱱᱚᱣᱟ ᱦᱟᱥᱟ ᱨᱮᱭᱟᱜ ᱢᱤᱫ ᱫᱤᱱ ᱛᱮ ᱵᱟᱯᱮ ᱫᱟᱲᱮᱭᱟᱜᱼᱟ᱾ ᱟᱵᱚᱣᱟᱜ ᱪᱤᱴᱷᱤ ᱨᱮᱭᱟᱜ ᱚᱠᱟ ᱛᱮᱞᱟ, ᱚᱱᱟ ᱫᱚᱠᱚ ᱞᱟᱹᱭ ᱠᱮᱭᱟ, ᱛᱮᱞᱟ ᱞᱮ ᱧᱟᱢ ᱟᱠᱟᱫ ᱛᱟᱯᱮᱭᱟ᱾ ᱟᱯᱮ ᱡᱟᱦᱟᱸ ᱜᱮ ᱡᱟᱣᱨᱟ ᱟᱠᱟᱱᱟ ᱯᱮ, ᱡᱚᱛᱚ ᱦᱚᱲᱟᱜ ᱜᱮ ᱫᱩᱠ ᱢᱮᱱᱟᱜ ᱨᱮᱦᱚᱸ ᱢᱤᱫ ᱫᱤᱱ ᱛᱮ ᱵᱟᱞᱮ ᱫᱟᱲᱮᱭᱟᱜ ᱠᱟᱱᱟ᱾ ᱵᱚᱭᱦᱟ ᱠᱚ, ᱱᱚᱰᱮ ᱦᱤᱡᱩᱜ ᱯᱮ, ᱱᱚᱣᱟ ᱫᱚᱵᱚ ᱥᱚᱢᱟᱫᱷᱟᱱᱟ᱾ ᱤᱱᱟᱹ ᱞᱟᱹᱭ ᱨᱮᱭᱟᱜ ᱫᱟᱲᱮ ᱯᱚᱨᱡᱚᱱᱛᱚ ᱵᱟᱹᱱᱩᱜ ᱛᱟᱠᱚᱣᱟ᱾ ᱫᱟᱲᱮ ᱫᱚ ᱢᱮᱱᱟᱜ ᱛᱟᱠᱚᱣᱟ, ᱤᱪᱪᱷᱟᱹ ᱵᱟᱹᱱᱩᱜ ᱛᱟᱠᱚᱣᱟ᱾ ᱠᱷᱮᱨᱣᱟᱞ ᱦᱚᱯᱚᱱᱟᱜ ᱠᱟᱛᱷᱟ ᱪᱮᱫ ᱵᱚ ᱟᱸᱡᱚᱢᱟ? ᱚᱱᱟᱛᱮ ᱟᱨ ᱢᱤᱫ ᱫᱷᱟᱣ ᱨᱮᱫᱚ ᱟᱯᱮ ᱴᱷᱮᱱ ᱡᱚᱛᱚ ᱟᱛᱳ ᱟᱛᱳᱧ ᱪᱟᱞᱟᱜ ᱛᱮᱧ ᱫᱤᱥᱟᱹᱧ ᱦᱟᱛᱟᱣᱟ, ᱮᱸᱜᱟᱧ ᱠᱚ ᱟᱯᱩᱧ ᱠᱚ, ᱚᱠᱟ ᱞᱮᱠᱟ ᱵᱚ ᱞᱟᱲᱟᱣ ᱞᱮᱱᱠᱷᱟᱱ ᱱᱚᱣᱟ ᱫᱤᱥᱚᱢ ᱵᱚ ᱞᱟᱲᱟᱣ ᱦᱚᱪᱚ ᱫᱟᱲᱮᱭᱟᱜᱼᱟ᱾ ᱟᱵᱚᱣᱟᱜ ᱠᱟᱹᱢᱤ ᱫᱚ ᱦᱩᱭᱩᱜ ᱠᱟᱱᱟ, ᱱᱩᱠᱩ ᱫᱤᱥᱚᱢ ᱨᱮ ᱛᱤᱱᱟᱹᱜ ᱮᱴᱟᱜ ᱠᱚ ᱢᱮᱱᱟᱜ ᱠᱚᱣᱟ, ᱜᱚᱨᱢᱮᱱᱴ ᱢᱮᱱᱟᱜ ᱠᱚᱫᱚ, ᱩᱱᱠᱩ ᱵᱚ ᱞᱟᱲᱟᱣ ᱦᱚᱪᱚ ᱠᱚᱣᱟ᱾ ᱟᱨ ᱚᱱᱟ ᱫᱚ ᱟᱵᱚ ᱴᱷᱮᱱ ᱫᱟᱲᱮ ᱢᱮᱱᱟᱜ ᱞᱮᱠᱟᱧ ᱵᱩᱡᱷᱟᱹᱣᱮᱫ ᱛᱮ, ᱛᱮᱦᱮᱧ ᱚᱱᱟ ᱯᱮᱭᱟ ᱡᱟᱭᱜᱟ ᱨᱮᱭᱟᱜ ᱚᱠᱟᱭ ᱞᱟᱹᱭ ᱠᱮᱫᱟ ᱟᱨ ᱱᱚᱰᱮᱱᱟᱜ ᱢᱤᱞᱟᱹᱣ ᱠᱟᱛᱮ ᱧᱮᱞᱚᱜ ᱠᱟᱱᱟ, ᱵᱟᱸᱠᱩᱲᱟ ᱨᱮᱭᱟᱜ ᱠᱷᱚᱵᱚᱨ, ᱵᱚᱨᱫᱷᱚᱢᱟᱱ ᱨᱮᱭᱟᱜ ᱠᱷᱚᱵᱚᱨ, ᱦᱩᱜᱽᱞᱤ ᱨᱮᱭᱟᱜ ᱠᱷᱚᱵᱚᱨ, ᱡᱚᱛᱚ ᱠᱚ ᱧᱮᱞᱚᱜ ᱠᱟᱱᱟ ᱱᱟᱝ, ᱟᱵᱚᱨᱮᱱ ᱦᱚᱲ ᱫᱚ ᱠᱤᱪᱷᱩ ᱫᱚ ᱜᱤᱫᱽᱨᱟᱹ ᱞᱟᱹᱜᱤᱫ ᱫᱚ ᱢᱚᱱᱮ ᱢᱮᱫ ᱫᱟᱜ ᱫᱚ ᱡᱚᱨᱚᱜ ᱠᱟᱱ ᱛᱟᱵᱚᱣᱟ᱾ ᱟᱨ ᱫᱟᱲᱮᱭᱟᱜᱼᱟ ᱵᱚ, ᱱᱚᱜᱼᱚᱭ ᱢᱮᱱᱟᱜ ᱮᱱᱟᱝ ᱮ ᱞᱟᱹᱭ ᱠᱮᱫᱟ ᱱᱟᱝ, ᱵᱚᱸᱜᱟ ᱵᱩᱨᱩᱣᱟᱜ ᱫᱟᱭᱟᱛᱮ ᱥᱟᱹᱜᱩᱱ ᱡᱟᱹᱲᱤ ᱫᱟᱲᱮ ᱠᱟᱫᱟᱭ᱾ ᱤᱧ ᱫᱩᱧ ᱞᱟᱹᱭᱟ, ᱡᱚᱛᱚ ᱜᱮ ᱱᱩᱠᱤᱱ ᱥᱤᱫᱩ ᱠᱟᱹᱱᱦᱩ ᱠᱤᱱ ᱧᱟᱧᱟᱢ ᱠᱟᱱᱟ, ᱵᱮᱴᱟ, ᱟᱞᱮ ᱡᱤᱣᱤ ᱞᱮ ᱮᱢ ᱞᱮᱫ ᱠᱷᱟᱱ ᱟᱯᱮ ᱫᱚ ᱡᱤᱣᱤ ᱮᱢᱚᱜ ᱫᱚ ᱵᱟᱝ ᱦᱩᱭᱩᱜ ᱛᱟᱯᱮᱭᱟ, ᱱᱚᱝᱠᱟ ᱞᱟᱹᱲᱦᱟᱹᱭ ᱤᱫᱤ ᱯᱮ, ᱧᱟᱢᱟ ᱯᱮ᱾ ᱛᱚᱵᱮ ᱫᱚᱨᱠᱟᱨ ᱦᱩᱭ ᱞᱮᱱᱠᱷᱟᱱ ᱢᱤᱫ ᱵᱟᱨ ᱦᱚᱲ ᱫᱚ ᱟᱞᱟᱭ ᱜᱮ ᱡᱤᱣᱤ ᱟᱞᱟᱭ ᱦᱩᱭᱩᱜ ᱛᱟᱵᱚᱣᱟ ᱱᱟᱝ, ᱟᱨ ᱚᱱᱟ ᱛᱮᱫᱚ ᱟᱞᱚᱯᱮ ᱵᱩᱡᱷᱟᱹᱣ ᱛᱤᱧᱟ ᱱᱟᱝ, ᱱᱚᱣᱟ ᱱᱮᱦᱚᱨ ᱟᱯᱮ ᱴᱷᱮᱱ ᱫᱚᱦᱚᱭᱟ᱾ ᱟᱡᱠᱮ ᱟᱢᱨᱟ ᱪᱷᱤᱞᱟᱢ, ᱟᱫᱚ ᱠᱟᱹᱡ ᱱᱩᱠᱩ ᱡᱚᱛᱚ ᱞᱤᱧ ᱞᱟᱹᱭ ᱟᱠᱚ ᱜᱮ ᱢᱤᱫ ᱵᱟᱨ ᱠᱟᱛᱷᱟ, ᱟᱫᱚ ᱵᱚ ᱢᱩᱪᱟᱹᱫᱟ᱾ ᱟᱹᱰᱤ ᱜᱷᱟᱹᱲᱤ ᱵᱚ ᱫᱚᱦᱚ ᱛᱟᱦᱮᱸ ᱠᱟᱱᱟ᱾ আজকে আমরা এসেছিলাম আমাদের কতগুলো দাবি দাওয়া নিয়ে। আমাদের মেন দাবি ছিল যে সিএনটি অ্যাক্ট অ্যামেন্ড করে আমাদের যে আদিবাসীদের জমি নেওয়ার যে ষড়যন্ত্র, সেই ষড়যন্ত্রকে বাতিল করো। বাতিল ইমিডিয়েটলি করতে না পারলে কি কারণে করেছে, অন্তত আমাদের এটুকু জানার প্রয়োজন আছে, কেন সে আইন পাস করার চেষ্টা করছে। সেই জন্য আমরা আশা করেছিলাম।